ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱭᱳ, ᱞᱚᱜᱚᱱ ᱧᱚᱜ ᱦᱤᱡᱩᱜ ᱵᱤᱱ ᱥᱮ᱾ ᱞᱚᱜᱚᱱ ᱦᱤᱡᱩᱜ ᱵᱤᱱ᱾ ᱪᱤᱞᱤᱧ ᱟᱹᱜᱩ ᱠᱟᱫᱮ᱾ ᱵᱟᱹᱦᱩᱧ ᱟᱹᱜᱩ ᱠᱟᱫᱮ᱾ ᱵᱟᱹᱦᱩᱧ ᱟᱹᱜᱩ ᱠᱟᱫᱮ᱾ ᱤᱧ ᱪᱚᱨᱚᱠ᱾ ᱤᱧ ᱪᱚᱨᱚᱠ᱾ ᱮ, ᱵᱟᱹᱵᱩ ᱟᱭᱳ, ᱭᱟ, ᱞᱚᱴᱟ ᱫᱟᱜ ᱠᱚ ᱢᱟᱲᱟᱝ ᱥᱮ ᱟᱹᱜᱩ ᱟᱹᱠᱤᱱ ᱢᱮ ᱥᱮ ᱟᱢ ᱫᱚ᱾ ᱦᱟᱯᱮ ᱥᱮ, ᱟᱢ ᱫᱚ ᱠᱷᱟᱹᱞᱤ ᱞᱚᱴᱟ ᱫᱟᱜ᱾ ᱧᱮᱞ ᱧᱚᱜ ᱵᱟᱹᱦᱩᱧ ᱧᱮᱞᱮ ᱜᱮ᱾ ᱧᱮᱞᱮ ᱮ ᱵᱟᱹᱵᱩ, ᱱᱟᱯᱟᱭ ᱛᱮᱜᱮ ᱦᱤᱡᱩᱜ ᱯᱮ᱾ ᱵᱷᱟᱹᱜᱤ ᱴᱷᱤᱠ ᱧᱮᱞᱮ ᱢᱮ, ᱱᱟᱯᱟᱭ ᱛᱮᱜᱮ, ᱱᱟᱯᱟᱭ ᱛᱮᱜᱮ᱾ ᱵᱮᱥ ᱛᱮᱜᱮ᱾ ᱵᱟᱹᱵᱩ, ᱮ ᱵᱟᱹᱵᱩ᱾ ᱦᱮᱸ? ᱱᱚᱣᱟ ᱪᱮᱫ ᱞᱮᱠᱟᱱᱤᱡ ᱵᱟᱹᱦᱩᱢ ᱟᱹᱜᱩ ᱠᱮᱫᱮᱭᱟ? ᱪᱮᱫ ᱞᱮᱠᱟᱱᱤᱡ ᱵᱟᱹᱦᱩ? ᱦᱳᱭ᱾ ᱵᱩᱡᱷᱟᱹᱣ, ᱤᱭᱟᱹ᱾ ᱦᱮᱸ᱾ ᱵᱟᱵᱟ᱾ ᱦᱮᱸ᱾ ᱤᱭᱟᱹ, ᱵᱟᱹᱦᱩ ᱫᱚ ᱠᱟᱹᱴᱤᱡ ᱮ ᱛᱟᱜᱲᱟ ᱧᱚᱜᱤᱡ ᱤᱧ ᱟᱹᱜᱩ ᱠᱮᱫᱮᱭᱟ᱾ ᱭᱟ, ᱵᱟᱹᱵᱩ ᱛᱟᱜᱲᱟ ᱢᱟ ᱛᱟᱜᱲᱟ᱾ ᱵᱟᱹᱵᱩ ᱟᱭᱳ᱾ ᱦᱮᱸ᱾ ᱮ, ᱵᱟᱹᱵᱩ ᱫᱚ ᱥᱚᱡᱽ ᱮᱱᱟ ᱥᱮ ᱵᱟᱝᱟ? ᱥᱚᱡᱽ ᱟᱠᱟᱱᱟᱭ, ᱫᱟᱠᱟ ᱠᱚ ᱡᱚᱢ ᱦᱩᱭ ᱠᱟᱜᱼᱟ᱾ ᱦᱮᱸ᱾ ᱚᱱᱟ ᱤᱭᱟᱹ ᱵᱮᱜᱽ ᱠᱚᱨᱮ ᱪᱮᱫ ᱠᱚᱪᱚᱭ ᱥᱟᱢᱵᱟᱣᱮᱫ ᱛᱟᱦᱮᱱ, ᱟᱫᱚ ᱤᱧᱤᱧ ᱚᱰᱚᱠ ᱦᱮᱡ ᱮᱱᱟ ᱱᱚᱛᱮ ᱵᱟᱦᱨᱮ ᱥᱮᱱ, ᱟᱫᱚ᱾ ᱤᱭᱟᱹ, ᱯᱩᱭᱥᱟᱹ ᱯᱚᱛᱨᱚ ᱠᱚ ᱵᱟᱹᱜᱤ ᱦᱚᱴᱚᱣᱟᱜ ᱠᱟᱱᱟ ᱥᱮ ᱵᱟᱝᱟ ᱛᱤᱱᱟᱹᱜ ᱜᱟᱱ? ᱯᱩᱭᱥᱟᱹ ᱵᱟ? ᱦᱳᱭ᱾ ᱯᱩᱭᱥᱟᱹ ᱫᱚ ᱵᱟᱝᱟ, ᱵᱟᱭ ᱫᱚᱦᱚ ᱦᱚᱴᱚ ᱠᱟᱜᱼᱟ ᱱᱤᱭᱟᱹ ᱡᱚᱠᱷᱟ ᱫᱚ᱾ ᱵᱟᱭ ᱫᱚᱦᱚ ᱦᱚᱴᱚ ᱠᱟᱜᱼᱟ? ᱦᱮᱸ ᱪᱚᱝ, ᱟᱢ ᱫᱚ ᱢᱟᱲᱟᱝ ᱫᱷᱟᱣ 500 ᱴᱟᱠᱟ ᱵᱟᱹᱜᱤ ᱦᱚᱴᱚ ᱟᱫᱟ, ᱟᱢ ᱤᱧ ᱠᱷᱟᱱ ᱫᱚᱢ ᱩᱠᱩ ᱩᱠᱩ ᱠᱟᱛᱮ ᱢᱤᱛᱟᱹᱧ ᱠᱟᱱᱟ 200 ᱴᱟᱠᱟ ᱵᱟᱹᱜᱤ ᱦᱚᱴᱚ ᱠᱟᱜᱼᱟ᱾ ᱚ, ᱤᱱᱟᱹ ᱦᱤᱞᱳᱜ ᱵᱟ? ᱦᱳᱭ᱾ ᱦᱳᱭ, ᱚᱱᱟ ᱫᱚ, ᱦᱳᱭ, ᱵᱟᱹᱜᱤ ᱫᱚ ᱵᱟᱹᱜᱤ ᱞᱮᱫ ᱛᱟᱦᱮᱸᱫ, ᱟᱫᱚ ᱦᱟᱺᱰᱤ ᱧᱩ ᱯᱩᱭᱥᱟᱹᱧ ᱫᱚᱦᱚ ᱟᱱ ᱛᱟᱦᱮᱸᱫ᱾ ᱦᱟᱺᱰᱤ ᱧᱩ? ᱩᱠᱩ ᱠᱟᱛᱮ, ᱦᱳᱭ᱾ ᱟᱢ ᱢᱟ ᱠᱷᱟᱹᱞᱤ ᱦᱟᱺᱰᱤ ᱧᱩ ᱯᱩᱭᱥᱟᱹ ᱦᱚᱸᱢ ᱩᱠᱩ ᱫᱚᱦᱚ ᱡᱚᱝᱟ᱾ ᱮ ᱜᱚ, ᱮ ᱜᱚ, ᱮ ᱜᱚ, ᱢᱟᱥᱮ, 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 ᱦᱮᱸ, ᱦᱮᱸ? ᱪᱤᱞᱤ ᱵᱚᱞᱚ ᱟᱹᱫᱤᱧ ᱫᱚ? ᱩᱠᱩᱨᱤᱡ? ᱢᱮᱫ, ᱢᱮᱫ᱾ ᱦᱮᱸ? ᱚᱱᱮ ᱵᱤᱱ ᱥᱴᱟᱨᱴ ᱜᱚᱫ ᱠᱮᱜᱼᱟ᱾ ᱤᱧ ᱫᱚ ᱟᱹᱣᱨᱤᱧ ᱚᱰᱚᱠᱚᱜᱼᱟ ᱚᱲᱟᱜ ᱠᱷᱚᱱ, ᱟᱹᱵᱤᱱ ᱫᱚᱵᱤᱱ ᱮᱛᱚᱦᱚᱵ ᱠᱮᱜᱼᱟ ᱠᱟᱹᱢᱤ᱾ ᱪᱮᱫ ᱤᱧ ᱢᱮᱱᱟ? ᱟᱢ ᱜᱤᱫᱽᱨᱟᱹ ᱫᱚ? ᱪᱮᱫ? ᱵᱟᱹᱵᱩ, ᱟᱢ ᱟᱭᱳ ᱚᱱᱮ ᱢᱮᱫ ᱨᱮ ᱪᱮᱫ ᱡᱚᱵᱽᱨᱟ ᱛᱮ ᱪᱩᱵᱟᱹᱜ ᱮᱱᱟᱭ? ᱡᱚᱵᱽᱨᱟ ᱛᱮ ᱪᱩᱵᱟᱹᱜᱚᱜ ᱠᱟᱱᱟᱭ, ᱵᱟᱹᱧ ᱴᱷᱤᱠᱟᱹ ᱠᱟᱜ ᱵᱤᱱᱟ ᱟᱹᱵᱤᱱ᱾ ᱦᱮᱸ? ᱤᱧ ᱯᱟᱨᱟ ᱟᱹᱵᱤᱱᱤᱡ ᱦᱚᱯᱚᱱ ᱠᱟᱹᱱᱟᱹᱧ᱾ ᱦᱮᱸ? ᱟᱢ ᱜᱤᱫᱽᱨᱟᱹ ᱫᱚ ᱦᱮᱸ᱾ ᱛᱤᱥ ᱨᱮᱦᱚᱸ ᱵᱟᱢ ᱥᱩᱫᱷᱨᱟᱹᱜᱼᱟ᱾ ᱵᱟᱹᱧ ᱥᱩᱫᱷᱨᱟᱹᱜᱼᱟ᱾ ᱮ ᱵᱟᱹᱵᱩ, ᱵᱚᱭᱚᱥ ᱟᱨ ᱢᱮᱱᱟᱜᱼᱟ? ᱦᱳᱭ᱾ ᱟᱢ ᱯᱟᱨᱟ ᱵᱟᱯᱞᱟᱜ ᱮᱢ ᱜᱟᱱ ᱮᱱᱟ ᱱᱮᱛᱟᱨ? ᱚᱱᱟ ᱢᱟ ᱴᱷᱤᱠ ᱠᱟᱛᱷᱟ ᱜᱮ᱾ ᱮ ᱵᱟᱹᱧ ᱪᱟᱞᱟᱣ ᱩᱛᱟᱹᱨᱚᱜ ᱠᱟᱱᱟ, ᱵᱩᱡᱷᱟᱹᱣ? ᱵᱟᱢ ᱧᱮᱞᱮ ᱦᱟᱱᱮ? ᱟᱢ ᱟᱭᱟᱜ ᱢᱮᱫ ᱟᱨᱟᱜ ᱜᱚᱫ ᱱᱟ, ᱵᱟᱢ ᱧᱮᱞᱮ ᱦᱟᱱᱮ ᱤᱛᱠᱤᱡ ᱛᱮ? ᱤᱧ ᱪᱟᱞᱟᱜ ᱠᱟᱱᱟ᱾ ᱦᱳᱭ, ᱦᱳᱭ᱾ ᱮ ᱜᱚ, ᱢᱟᱥᱮ᱾ ᱢᱟ ᱛᱚᱵᱮ᱾ ᱚᱱᱮ ᱟᱨᱦᱚᱸ ᱚᱱᱮ ᱪᱮᱫ ᱤᱧ ᱞᱟᱹᱭᱮᱫᱼᱟ? ᱪᱮᱫ? ᱦᱮᱸ? ᱞᱟᱹᱭ ᱩᱛᱟᱹᱨ ᱟᱵᱮᱱ ᱠᱟᱹᱱᱟᱹᱧ, ᱢᱟᱲᱟᱝ ᱫᱷᱟᱣ ᱢᱟ 3 ᱪᱟᱸᱫᱚ ᱯᱚᱨᱮᱧ ᱦᱮᱡ ᱞᱮᱱᱟ᱾ ᱦᱮᱸ᱾ ᱱᱤᱭᱟᱹ ᱫᱷᱟᱣ ᱫᱚ 6 ᱪᱟᱸᱫᱚ ᱯᱚᱨᱮᱧ ᱦᱮᱡ ᱞᱮᱱᱟ᱾ ᱵᱟᱹᱵᱩ᱾ ᱟᱫᱚ ᱤᱧ ᱦᱮᱡ ᱞᱮᱠᱷᱟᱱ ᱢᱟ ᱱᱚᱜᱼᱚᱭ ᱱᱚᱝᱠᱟ ᱴᱷᱤᱠ ᱵᱟᱹᱵᱤᱱ ᱵᱩᱡᱷᱟᱹᱣᱮᱫᱼᱟ, ᱚᱱᱟ ᱠᱷᱟᱹᱛᱤᱨ ᱯᱷᱟᱸᱠᱟᱧ ᱟᱲᱟᱜ ᱟᱵᱤᱱᱟ᱾ ᱢᱟ ᱛᱤᱱᱟᱹᱜ ᱮᱢ ᱚᱝᱮ ᱠᱟᱱᱟ, ᱚᱝᱮ ᱢᱮ ᱵᱟ᱾ ᱮᱭ, ᱵᱟᱹᱵᱩ᱾ ᱭᱟ᱾ ᱮ ᱵᱟᱹᱵᱩ, ᱦᱮᱸ᱾ ᱢᱮᱫ ᱨᱮ ᱪᱤᱞᱤ ᱪᱚ ᱵᱚᱞᱚ ᱞᱮᱱᱟ, ᱚᱱᱟ ᱫᱚ ᱵᱟᱝᱟ᱾ ᱦᱮᱸ᱾ ᱦᱤᱡᱩᱜ ᱢᱮ, ᱦᱳᱭ ᱵᱟᱹᱵᱩ᱾ ᱮ ᱵᱟ, ᱦᱮᱸ᱾ ᱦᱤᱡᱩᱜ ᱢᱮ, ᱦᱮᱸ, ᱦᱮᱸ᱾ 2 ᱪᱟᱸᱫᱚ ᱨᱮ, 2 ᱪᱟᱸᱫᱚ ᱨᱮ᱾ 2 ᱪᱟᱸᱫᱚ ᱨᱮᱫᱚᱧ ᱪᱤᱠᱟᱹᱭᱟ? ᱠᱷᱟᱹᱞᱤ ᱯᱩᱭᱥᱟᱹ ᱜᱮᱵᱤᱱ ᱠᱚᱭ᱾ ᱯᱩᱭᱥᱟᱹ ᱛᱤᱱᱟᱹᱜ ᱮᱢᱟᱞᱤᱧ ᱠᱟᱱ ᱛᱮ? ᱯᱩᱭᱥᱟᱹ ᱠᱟᱛᱷᱟ ᱤᱧ ᱮᱢᱟᱵᱤᱱ ᱠᱟᱱᱟ? ᱭᱟ ᱵᱟᱹᱵᱩ, ᱟᱫᱚ ᱢᱟᱱᱮ ᱢᱟᱲᱟᱝ ᱫᱷᱟᱣ ᱮᱢ ᱦᱮᱡ ᱮᱱᱟ, ᱢᱟᱛᱨᱚ 500 ᱴᱟᱠᱟᱢ ᱮᱢ ᱦᱚᱴᱚ ᱠᱟᱫᱟ᱾ ᱦᱳᱭ᱾ ᱟᱪᱪᱷᱟ, ᱛᱮᱦᱮᱧ ᱫᱚ ᱛᱤᱱᱟᱹᱜ ᱮᱢ ᱵᱟᱹᱜᱤ ᱦᱚᱴᱚ ᱠᱟᱫᱮᱭᱟ? ᱢᱟᱥᱮ ᱟᱢ ᱥᱚᱛᱚ ᱠᱟᱛᱷᱟ ᱞᱟᱹᱭᱟᱹᱧ ᱢᱮᱥᱮ᱾ ᱛᱮᱦᱮᱧ ᱫᱚ ᱦᱟᱸᱜ ᱞᱟᱹᱭᱟᱢᱟᱭ ᱦᱟᱸᱜ᱾ ᱦᱮᱸ? ᱞᱟᱹᱭᱟᱢᱟᱭ ᱦᱟᱸᱜ ᱛᱟᱭᱚᱢ ᱛᱮ᱾ ᱟᱢ ᱟᱭᱳ ᱢᱟ ᱞᱟᱹᱭᱮᱜᱼᱟ ᱵᱟᱢ ᱵᱟᱹᱜᱤ ᱠᱟᱣ ᱞᱤᱧᱟ᱾ ᱵᱟᱝᱟ, ᱵᱟᱭ ᱵᱟᱹᱜᱤ, ᱵᱟᱢ ᱵᱟᱹᱜᱤ ᱠᱟᱜᱼᱟ ᱥᱮ ᱵᱟᱹᱵᱩ? ᱦᱟᱸ, ᱩᱱᱟᱹᱜ ᱫᱚ ᱵᱟᱝᱟ, ᱵᱩᱡᱷᱟᱹᱣ᱾ ᱦᱮᱸ᱾ ᱩᱱᱟᱹᱜ ᱫᱚ ᱵᱟᱝᱟ᱾ ᱤᱱᱠᱟᱹᱧ ᱵᱟᱹᱜᱤ ᱠᱟᱜ ᱵᱤᱱᱟ ᱪᱚᱲᱟᱜ ᱞᱮᱠᱟ᱾ ᱵᱩᱡᱷᱟᱹᱣ? ᱦᱮᱸ᱾ ᱱᱚᱜᱼᱚᱭ᱾ ᱦᱮᱸ᱾ ᱱᱮᱛᱟᱨ ᱫᱚ ᱦᱟᱸᱜ ᱤᱧ ᱫᱚ ᱦᱟᱸᱜ ᱠᱚ ᱤᱭᱟᱹᱭᱤᱧᱟ, ᱵᱩᱡᱷᱟᱹᱣ? ᱛᱩᱞᱤᱧᱟ ᱠᱚ ᱦᱟᱸᱜ, ᱵᱩᱡᱷᱟᱹᱣ? ᱛᱩᱞ ᱢᱮᱭᱟ ᱠᱚ? ᱢᱟᱱᱮ ᱪᱮᱛᱟᱱ ᱥᱮᱫ᱾ ᱚᱠᱟ ᱥᱮᱫ ᱵᱟᱹᱵᱩ? ᱵᱟᱢ ᱵᱩᱡᱷᱟᱹᱜᱼᱟ᱾ ᱛᱩᱞ ᱫᱚ ᱚᱱᱟ ᱫᱚ ᱥᱟᱱᱛᱟᱲ ᱛᱤᱧ ᱞᱟᱹᱭ ᱠᱮᱫ᱾ ᱦᱮᱸ᱾ ᱛᱩᱞ ᱢᱟᱱᱮ ᱯᱨᱚᱢᱳᱥᱚᱱᱚᱜ ᱟᱹᱧ᱾ ᱚ ᱦᱚᱸ᱾ ᱯᱨᱚᱢᱳᱥᱚᱱ ᱵᱟᱝ? ᱯᱨᱚᱢᱳᱥᱚᱱ, ᱦᱳᱭ, ᱪᱮᱛᱟᱱ, ᱦᱳᱭ᱾ ᱪᱮᱛᱟᱱ ᱥᱮᱫ ᱯᱨᱚᱢᱳᱥᱚᱱ᱾ ᱦᱳᱭ, ᱦᱳᱭ, ᱱᱤᱭᱟᱹ ᱫᱷᱟᱣ ᱨᱩᱣᱟᱹᱲ ᱞᱮᱱᱠᱷᱟᱱ ᱦᱟᱸᱜ ᱤᱧ ᱯᱨᱚᱢᱳᱥᱚᱱᱚᱜᱼᱟ, ᱵᱩᱡᱷᱟᱹᱣ? ᱛᱟᱦᱞᱮ ᱢᱟ ᱰᱷᱮᱨ ᱰᱷᱮᱨ ᱯᱩᱭᱥᱟᱹᱢ ᱧᱟᱢᱟ, ᱵᱟᱝ? ᱰᱷᱮᱨ ᱰᱷᱮᱨ, ᱦᱳᱭ, ᱱᱟᱥᱮᱱᱟᱜ ᱰᱷᱮᱨ ᱧᱚᱜᱚᱜᱼᱟ᱾ ᱦᱳᱭ᱾ ᱵᱟᱹᱵᱩ, ᱟᱫᱚ ᱟᱨ ᱛᱤᱥᱮᱢ ᱦᱤᱡᱩᱜᱼᱟ? ᱱᱚᱣᱟ ᱯᱳᱥᱴ ᱚᱯᱷᱤᱥ ᱪᱟᱹᱠᱨᱤ ᱨᱮᱫᱚ ᱪᱷᱩᱴᱤ ᱫᱚ ᱚᱱᱠᱟ ᱫᱚ ᱵᱟᱹᱱᱩᱜᱼᱟ, ᱵᱩᱡᱷᱟᱹᱣ ᱥᱮ? ᱱᱤᱛᱚᱜ ᱯᱳᱥᱴ ᱯᱤᱭᱚᱱ ᱥᱮ, ᱦᱮᱸ᱾ ᱱᱤᱭᱟᱹ ᱯᱚᱨᱮ ᱦᱟᱸᱜ ᱠᱚ ᱯᱨᱚᱢᱳᱥᱚᱱᱤᱧᱟ, ᱵᱩᱡᱷᱟᱹᱣ? ᱦᱮᱸ᱾ ᱟᱨᱦᱚᱸ ᱰᱷᱮᱨ ᱠᱟᱹᱢᱤ ᱠᱚ ᱮᱢ ᱤᱫᱤᱭᱟᱹᱧᱟ, ᱯᱩᱭᱥᱟᱹ ᱦᱚᱸ ᱰᱷᱮᱨ ᱤᱫᱤᱜᱼᱟ, ᱵᱩᱡᱷᱟᱹᱣ? ᱦᱮᱸ᱾ ᱟᱫᱚ ᱪᱷᱩᱴᱤ ᱠᱚᱢ ᱤᱫᱤᱜᱼᱟ, ᱵᱩᱡᱷᱟᱹᱣ? ᱚ ᱦᱚᱸ᱾ ᱦᱤᱡᱩᱜ ᱟᱹᱧ ᱦᱟᱸᱜ, ᱪᱷᱩᱴᱤ ᱧᱟᱢ ᱞᱮᱠᱷᱟᱱ ᱦᱤᱡᱩᱜ ᱢᱮ ᱠᱤᱱᱛᱩ ᱵᱟᱹᱵᱩ, ᱦᱳᱭ᱾ ᱦᱤᱡᱩᱜ ᱟᱹᱧ᱾ ᱢᱟ, ᱱᱟᱯᱟᱭ ᱛᱮᱜᱮ ᱥᱮᱱᱚᱜ ᱢᱟ ᱛᱚᱵᱮ, ᱦᱮᱸ᱾ ᱱᱟᱯᱟᱭ ᱛᱮᱜᱮ ᱵᱟᱹᱵᱩ ᱪᱟᱞᱟᱜ ᱢᱮ, ᱦᱳᱭ᱾ 800 ᱴᱟᱠᱟ ᱛᱮ ᱯᱷᱳᱱ ᱢᱮ ᱵᱟᱹᱵᱩ᱾ ᱦᱳᱭ, ᱦᱳᱭ᱾ ᱦᱳᱭ, ᱢᱟ᱾ ᱱᱩᱭ ᱦᱚᱲ ᱫᱚ ᱵᱟᱭ ᱦᱤᱡᱩᱜ ᱠᱟᱱᱟ ᱪᱮᱫ ᱠᱷᱟᱹᱛᱤᱨ? 4:30 ᱦᱩᱭᱮᱱ ᱜᱮᱭᱟ, ᱟᱡ ᱢᱟ 4ᱴᱟ ᱨᱮ ᱰᱤᱭᱩᱴᱤ ᱢᱟ ᱪᱟᱵᱟᱜ ᱠᱟᱱ ᱛᱟᱭᱟ᱾ ᱥᱮ ᱮᱲᱮ ᱠᱤᱫᱤᱧᱟ, ᱤᱧ ᱜᱮ ᱛᱟᱺᱜᱤ ᱦᱚᱪᱚ ᱠᱟᱫᱤᱧ ᱛᱮ ᱟᱡ ᱫᱚ ᱵᱟᱭ ᱦᱤᱡᱩᱜ ᱠᱟᱱᱟ, ᱮᱲᱮ ᱠᱟᱫᱤᱧᱟ᱾ ᱩᱦᱩᱸ, ᱮᱲᱮ ᱦᱚᱲ ᱢᱟᱭ ᱵᱟᱝ ᱠᱟᱱᱟ, ᱫᱤᱱ ᱜᱮᱛᱚ ᱦᱤᱡᱩᱜ ᱠᱟᱱᱟ᱾ ᱦᱟᱯᱮ ᱟᱨ ᱢᱤᱫ ᱜᱷᱟᱹᱲᱤᱡ ᱜᱟᱱᱤᱧ ᱛᱟᱺᱜᱤᱭᱮᱭᱟ, ᱵᱟᱭ ᱦᱤᱡᱩᱜ ᱠᱷᱟᱱ ᱟᱫᱚᱧ ᱨᱩᱣᱟᱹᱲᱟ, ᱟᱨ ᱡᱩᱫᱤ ᱦᱤᱡᱩᱜ ᱠᱷᱟᱱᱤᱧ ᱨᱚᱯᱚᱲᱟ ᱦᱟᱸᱜ᱾ ᱦᱟᱯᱮ ᱥᱮᱧ ᱯᱷᱳᱱ ᱵᱤᱰᱟᱹᱣᱟᱭ ᱞᱮᱜᱮ, ᱛᱮᱦᱮᱧ ᱫᱚ ᱚᱠᱟᱭᱮᱱᱟ᱾ ᱥᱮᱴᱮᱨ ᱩᱛᱟᱹᱨ ᱱᱤᱧ᱾ ᱥᱮᱴᱮᱨ ᱩᱛᱟᱹᱨ ᱱᱤᱧ᱾ ᱟᱢ ᱞᱟᱹᱭ ᱢᱮᱥᱮ, ᱪᱮᱫᱟᱜ ᱛᱮᱦᱮᱧ ᱫᱚᱢ ᱵᱤᱞᱚᱢ ᱧᱚᱜ ᱮᱱᱟ? ᱪᱮᱫ ᱤᱧ ᱢᱮᱱᱟ ᱢᱟ, ᱢᱟᱱᱮ ᱱᱩᱱᱟᱹᱜ ᱠᱟᱹᱢᱤ, ᱠᱟᱹᱢᱤ ᱪᱮᱛᱟᱱ ᱠᱟᱹᱢᱤ᱾ ᱵᱩᱡᱷᱟᱹᱣᱮᱫᱼᱟ? ᱟᱪᱪᱷᱟ, ᱠᱷᱩᱵ ᱰᱷᱮᱨ ᱵᱟᱝ? ᱢᱟᱱᱮ ᱯᱳᱥᱴ ᱯᱤᱭᱚᱱᱟᱜ ᱠᱟᱹᱢᱤ ᱵᱟᱢ ᱵᱟᱲᱟᱭᱟ ᱪᱮᱫ ᱢᱟᱥᱮ? ᱦᱮᱸ? ᱯᱳᱥᱴ ᱯᱤᱭᱚᱱᱟᱜ ᱠᱟᱹᱢᱤ ᱪᱮᱫ? ᱭᱟ ᱪᱤᱴᱷᱤ ᱠᱚ ᱤᱫᱤ ᱦᱚᱴᱚ ᱠᱟᱜᱼᱟ ᱦᱟᱸᱰᱮ ᱱᱟᱰᱮ᱾ ᱵᱩᱡᱷᱟᱹᱣ? ᱟᱫᱚ ᱜᱚᱴᱟ ᱜᱮᱢ ᱪᱟᱞᱟᱜ ᱫᱚ ᱵᱟᱥ᱾ ᱱᱮᱛᱟᱨ ᱢᱟ ᱪᱤᱴᱷᱤ ᱢᱟ ᱵᱟᱹᱱᱩᱜᱼᱟ᱾ ᱱᱮᱛᱟᱨ ᱫᱚ ᱡᱟᱹᱥᱛᱤ ᱫᱚᱭ ᱴᱮᱱᱥᱚᱱᱮᱫ ᱞᱮᱭᱟ ᱟᱫᱷᱟᱨ ᱠᱟᱨᱰ, ᱵᱩᱡᱷᱟᱹᱣ? ᱟᱪᱪᱷᱟ᱾ ᱭᱟ, ᱟᱫᱷᱟᱨ ᱠᱟᱨᱰ ᱢᱤᱫ ᱦᱚᱲ ᱢᱟ ᱚᱞ ᱟᱠᱟᱱ ᱛᱟᱭᱟ ᱪᱮᱫ ᱢᱟᱥᱮ? ᱨᱩᱜᱷᱩ ᱦᱮᱢᱵᱨᱚᱢ᱾ ᱟᱪᱪᱷᱟ᱾ ᱦᱮᱞᱟ, ᱨᱩᱜᱷᱩ ᱦᱮᱢᱵᱨᱚᱢ ᱛᱟᱭ ᱧᱩᱛᱩᱢ᱾ ᱟᱫᱷᱟᱨ ᱠᱟᱨᱰ ᱨᱮᱠᱚ ᱚᱞ ᱠᱟᱜᱼᱟ ᱨᱮᱜᱷᱩ ᱦᱮᱢᱵᱨᱚᱢ᱾ ᱨᱮᱜᱷᱩ᱾ ᱢᱟᱱᱮ ᱮᱴᱟᱜ ᱮᱴᱟᱜ ᱵᱟᱝ? ᱮᱴᱟᱜ ᱮᱴᱟᱜ᱾ ᱟᱪᱪᱷᱟ, ᱚᱱᱟ ᱡᱩᱫᱤᱧ ᱮᱢᱟ ᱫᱮᱭᱟ, ᱩᱱᱤ ᱤᱧᱮ ᱨᱚᱦᱮᱫ ᱤᱧ ᱠᱟᱱᱟ, ᱤᱧᱮ ᱠᱷᱟᱹᱯᱟᱹᱨᱤᱭᱮᱱᱟ, ᱪᱮᱫᱟᱜ ᱠᱚ ᱨᱮᱜᱷᱩ ᱠᱤᱫᱤᱧᱟ? ᱵᱩᱡᱷᱟᱹᱣ? ᱭᱟ, ᱤᱧᱤᱧ ᱞᱟᱹᱭ ᱮᱭᱟ, ᱦᱟᱸᱰᱮ ᱠᱷᱚᱡ ᱟᱢ ᱚᱠᱟ ᱞᱮᱠᱟ ᱨᱮᱛᱚᱢ ᱯᱷᱤᱞᱟᱯ ᱠᱟᱜᱼᱟ? ᱢᱟᱞᱛᱤ, ᱢᱟᱞᱛᱤ ᱴᱩᱰᱩ᱾ ᱠᱩᱲᱤᱭᱟᱜ ᱧᱩᱛᱩᱢ ᱢᱟᱞᱛᱤ, ᱜᱟᱹᱞᱛᱤ ᱴᱩᱰᱩ ᱠᱚ ᱚᱞ᱾ ᱜᱟᱹᱞᱛᱤ ᱴᱩᱰᱩ᱾ ᱚᱱᱞᱟᱭᱤᱱ ᱵᱟᱞᱟ ᱦᱚᱸ ᱪᱮᱫ ᱮᱢ ᱞᱟᱹᱭ ᱟᱠᱚᱣᱟ? ᱛᱟᱯᱚᱨᱮ ᱩᱱᱤ ᱫᱚ ᱩᱱᱟᱹᱜ ᱠᱩᱲᱤ ᱫᱚ ᱵᱟᱝ ᱠᱟᱱᱟᱭ, ᱩᱱᱤ ᱫᱚ ᱵᱩᱰᱷᱤ ᱠᱟᱱᱟᱭ᱾ ᱱᱚᱝᱠᱟᱭ ᱮᱜᱮᱨ ᱠᱤᱫᱤᱧᱟᱭ, ᱟᱢ ᱜᱮ, ᱟᱢ ᱜᱮ ᱱᱚᱰᱮᱢ ᱜᱟᱹᱞᱛᱤ ᱠᱟᱜ ᱛᱮᱢ ᱦᱮᱡ ᱮᱱᱟ᱾ ᱤᱧ ᱢᱟ ᱢᱟᱞᱛᱤ ᱴᱩᱰᱩ ᱧᱩᱛᱩᱢ, ᱪᱮᱫᱟᱜ ᱜᱟᱹᱞᱛᱤ ᱴᱩᱰᱩ ᱮᱱᱟ ᱱᱚᱰᱮ? ᱤᱧ ᱫᱚ ᱯᱳᱥᱴ ᱯᱤᱭᱚᱱ ᱠᱟᱹᱱᱟᱹᱧ᱾ ᱚᱱᱠᱟ ᱛᱮᱫᱚ ᱵᱷᱚᱛᱟ ᱠᱚ ᱵᱟᱭ ᱧᱟᱢ ᱫᱚ, ᱟᱫᱚ ᱵᱟᱭ ᱨᱟᱹᱜᱤᱜᱼᱟ᱾ ᱤᱧ ᱫᱚ ᱯᱳᱥᱴ ᱯᱤᱭᱚᱱ ᱠᱟᱹᱱᱟᱹᱧ᱾ ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ, ᱤᱧᱮᱢ ᱮᱜᱮᱨᱤᱧ ᱠᱟᱱᱟ᱾ ᱟᱨ ᱢᱤᱫᱴᱟᱝ ᱤᱧ ᱞᱟᱹᱭᱟ᱾ ᱦᱮᱸ? ᱪᱮᱫ ᱠᱟᱛᱷᱟ? ᱟᱹᱰᱤ ᱫᱩᱠ ᱨᱮᱱᱟᱜ ᱠᱟᱛᱷᱟ᱾ ᱢᱟᱱᱮ ᱨᱟᱹᱫᱷᱩᱣᱟᱹ ᱛᱟᱭ ᱧᱩᱛᱩᱢ᱾ ᱨᱟᱹᱫᱷᱩᱣᱟᱹ ᱦᱮᱢᱵᱨᱚᱢ᱾ ᱦᱩᱭᱱᱟ? ᱟᱹᱰᱤ ᱫᱩᱠ᱾ ᱵᱤᱫᱷᱩᱣᱟᱹ ᱦᱮᱢᱵᱨᱚᱢ᱾ ᱢᱟᱥᱮ᱾ ᱟᱫᱷᱟᱨ ᱠᱟᱨᱰ ᱨᱮ ᱵᱤᱫᱷᱩᱣᱟᱹ ᱦᱮᱢᱵᱨᱚᱢ᱾ ᱪᱷᱤ, ᱪᱷᱤ, ᱚᱱᱟ ᱠᱷᱟᱹᱛᱤᱨ ᱜᱮ ᱨᱟᱹᱜᱤᱜ ᱠᱟᱱᱟ ᱠᱚ ᱵᱟᱝ ᱥᱮ? ᱤᱭᱟᱹ ᱯᱟᱨᱟᱭ ᱪᱟᱞᱟᱣ ᱟᱠᱟᱱᱟ, ᱪᱟᱣᱞᱮ ᱠᱟᱨᱰ ᱨᱮᱠᱚ ᱠᱩᱞᱤᱭᱮᱫ ᱠᱚᱣᱟ, ᱵᱤᱫᱷᱩᱣᱟᱹ ᱦᱮᱢᱵᱨᱚᱢ ᱫᱚ ᱚᱠᱚᱭ? ᱩᱱᱤ ᱨᱟᱹᱜᱤᱭᱮᱱᱟ, "ᱟᱞᱚᱯᱮ ᱢᱤᱛᱟᱹᱧᱟ ᱵᱤᱫᱷᱩᱣᱟᱹ, ᱟᱞᱚᱯᱮ ᱢᱤᱛᱟᱹᱧᱟ ᱵᱤᱫᱷᱩᱣᱟᱹ᱾" ᱢᱮᱱᱟᱭ ᱜᱮᱭᱟ ᱵᱟᱝ? ᱟᱫᱚ ᱞᱟᱹᱭ ᱟᱠᱚ, "ᱱᱚᱰᱮ ᱚᱞ ᱟᱠᱟᱱᱟ ᱵᱟᱹᱵᱩ, ᱱᱚᱰᱮ ᱚᱞ ᱟᱠᱟᱱᱟ ᱵᱤᱫᱷᱩᱣᱟᱹ ᱦᱮᱢᱵᱨᱚᱢ᱾ ᱤᱧ ᱫᱚ ᱵᱟᱝ ᱠᱟᱹᱱᱟᱹᱧ ᱵᱤᱫᱷᱩᱣᱟᱹ, ᱵᱤᱫᱷᱩᱣᱟᱹ ᱟᱞᱚᱯᱮ, ᱨᱟᱹᱫᱷᱩᱣᱟᱹ ᱛᱤᱧ ᱧᱩᱛᱩᱢ᱾" ᱟᱫᱚ ᱡᱟᱦᱟᱸᱭ ᱦᱚᱸᱢ ᱨᱟᱹᱜᱤᱜᱼᱟ ᱥᱮ ᱵᱟᱝᱟ, ᱞᱟᱹᱭ ᱢᱮᱥᱮ? ᱵᱤᱫᱷᱩᱣᱟᱹ ᱦᱮᱢᱵᱨᱚᱢ ᱪᱮᱫ ᱭᱟ, ᱟᱫᱷᱟᱨ ᱠᱟᱨᱰ ᱨᱮᱱᱟᱜ ᱥᱤᱥᱴᱮᱢ ᱴᱷᱤᱠ ᱵᱟᱹᱱᱩᱜᱼᱟ, ᱵᱩᱡᱷᱟᱹᱣ? ᱡᱟᱦᱟᱸ ᱠᱟᱱ ᱜᱮ ᱦᱟᱱᱟ ᱱᱟᱣᱟ ᱠᱟᱛᱷᱟ ᱫᱚ, ᱡᱮᱦᱳ ᱵᱟᱢ ᱟᱹᱲᱤᱥ ᱟᱠᱟᱱᱟ ᱛᱚ? ᱱᱟᱥᱮ ᱱᱟᱥᱮ ᱟᱹᱲᱤᱥᱚᱜ ᱠᱟᱱ ᱛᱟᱦᱮᱸᱫ, ᱟᱢ ᱦᱚᱸᱢ ᱦᱮᱡ ᱮᱱ ᱠᱷᱟᱱ᱾ ᱦᱚᱸ, ᱱᱟᱯᱟᱭ ᱮᱱᱟ᱾ ᱟᱞᱚᱢ ᱴᱮᱱᱥᱚᱱᱚᱜᱼᱟ, ᱟᱢ ᱫᱚ ᱫᱤᱱ ᱜᱮ ᱦᱤᱡᱩᱜ ᱛᱟᱞᱟᱝ ᱢᱮ ᱧᱮᱯᱮᱞᱚᱜ 4:30 ᱠᱷᱟᱱ ᱜᱮ, ᱵᱩᱡᱷᱟᱹᱣ? ᱤᱧ ᱪᱷᱩᱴᱤᱜ ᱠᱟᱹᱱᱟᱹᱧ ᱪᱮ 4ᱴᱟ ᱛᱮ, ᱴᱷᱤᱠ ᱱᱚᱝᱠᱟ ᱛᱮ ᱪᱟᱞᱟᱜ ᱡᱚᱠᱷᱚᱱ ᱱᱚᱰᱮᱧ ᱧᱮᱯᱮᱞ ᱛᱚᱨᱟᱜᱼᱟ, ᱵᱩᱡᱷᱟᱹᱣ? ᱦᱳᱭ᱾ ᱟᱨᱮᱢ ᱵᱟᱲᱟᱭ ᱜᱮ, ᱱᱚᱣᱟ ᱱᱩᱱᱟᱹᱜ ᱫᱤᱱ ᱦᱩᱭᱮᱱ ᱛᱟᱞᱟᱝᱟ ᱟᱞᱟᱝᱟᱜ ᱫᱩᱞᱟᱹᱲ ᱥᱟᱹᱜᱟᱹᱭ, ᱵᱟᱨ ᱯᱮ ᱪᱟᱸᱫᱚ ᱦᱩᱭᱮᱱ ᱜᱮᱭᱟ᱾ ᱟᱨ ᱵᱟᱪᱮᱛᱟ, ᱵᱟᱨ ᱯᱮ ᱪᱟᱸᱫᱚ ᱦᱩᱭᱮᱱ ᱜᱮᱭᱟ, ᱢᱮᱛᱟᱢ ᱠᱟᱹᱱᱟᱹᱧ ᱟᱯᱮ ᱚᱲᱟᱜ ᱤᱫᱤᱧ ᱢᱮ᱾ ᱤᱫᱤ ᱢᱤᱭᱟᱹᱧ, ᱦᱟᱯᱮ᱾ ᱟᱯᱮ ᱫᱚ ᱱᱚᱣᱟ ᱫᱚ ᱱᱚᱛᱮᱱᱟᱜ ᱵᱩᱨᱩ ᱫᱤᱥᱚᱢ ᱠᱟᱱᱟ ᱥᱮ? ᱟᱞᱮ ᱥᱮᱫ ᱥᱟᱺᱜᱤᱧ ᱜᱮᱭᱟ᱾ ᱥᱩᱨ ᱨᱮ ᱠᱷᱟᱱ ᱫᱚ ᱫᱟᱬᱟ ᱵᱟᱲᱟᱧ ᱤᱫᱤ ᱠᱮᱢᱟ᱾ ᱫᱟᱬᱟ ᱵᱟᱲᱟ ᱤᱫᱤ ᱵᱟᱭ ᱜᱟᱱᱚᱜ ᱠᱟᱱᱟ᱾ ᱤᱫᱤ ᱢᱮ ᱠᱷᱟᱱᱤᱧ ᱯᱩᱨᱟᱹ ᱯᱟᱨᱢᱟᱱᱮᱱᱴ ᱤᱧ ᱤᱫᱤ ᱢᱮᱭᱟ᱾ ᱥᱟᱹᱨᱤ? ᱯᱩᱨᱟᱹ ᱯᱟᱨᱢᱟᱱᱮᱱᱴ᱾ ᱛᱤᱥᱮᱢ ᱤᱫᱤᱧᱟ ᱞᱟᱹᱭ ᱢᱮᱥᱮ? ᱢᱟᱨᱟᱝ ᱧᱚᱜ ᱪᱷᱩᱴᱤᱧ ᱧᱟᱢ ᱞᱮᱜᱮ, ᱚᱱᱟ ᱯᱟᱨᱢᱟᱱᱮᱱᱴ ᱤᱧ ᱤᱫᱤ ᱢᱮ ᱫᱚ, ᱩᱱ ᱡᱚᱠᱷᱟᱜ ᱨᱮᱜᱮ ᱞᱟᱝ ᱵᱟᱯᱞᱟ ᱪᱷᱤᱰᱟᱹᱣ ᱩᱛᱟᱹᱨᱚᱜᱼᱟ᱾ ᱦᱳᱭ᱾ ᱢᱮᱱᱠᱷᱟᱱ ᱫᱩᱞᱟᱹᱲ ᱥᱟᱹᱜᱟᱹᱭ ᱫᱚᱦᱚ ᱠᱚᱫᱚ ᱟᱞᱚᱢ ᱢᱟᱱᱟᱭᱤᱧᱟ, ᱵᱟᱠᱷᱟᱡ ᱢᱚᱱᱮ ᱠᱟᱹᱦᱤᱥᱚᱜ ᱛᱤᱧᱟ᱾ ᱧᱮᱞ ᱢᱮ, ᱚᱱᱟ ᱠᱷᱟᱹᱛᱤᱨ ᱜᱮᱛᱚ ᱵᱟᱹᱧ ᱢᱟᱱᱟᱣᱮᱫ ᱢᱮᱭᱟ, ᱟᱢ ᱜᱮᱢ ᱤᱫᱤᱧᱟ ᱢᱮᱱᱛᱮ ᱤᱧᱟᱹᱜ ᱵᱤᱥᱣᱟᱥ ᱢᱮᱱᱟᱜ ᱛᱤᱧᱟ, ᱯᱟᱹᱛᱭᱟᱹᱣ ᱢᱮᱱᱟᱜ ᱛᱤᱧᱟ, ᱟᱢ ᱟᱹᱰᱤ ᱡᱳᱨᱮᱢ ᱠᱩᱥᱤᱭᱟᱹᱧᱟ, ᱵᱩᱡᱷᱟᱹᱣ᱾ ᱴᱷᱤᱠ ᱠᱟᱛᱷᱟ᱾ ᱟᱪᱪᱷᱟ, ᱴᱷᱤᱠ ᱜᱮᱭᱟ᱾ ᱚᱱᱟᱛᱮ ᱡᱟᱦᱟᱸ ᱛᱤᱥ ᱜᱮᱢ ᱞᱟᱹᱭᱮᱜᱼᱟ ᱧᱮᱯᱮᱞᱚᱜ ᱠᱟᱛᱷᱟ, ᱵᱟᱹᱧ ᱢᱟᱱᱟ ᱫᱟᱲᱮᱭᱟᱢ ᱠᱟᱱᱟ᱾ ᱦᱮᱸ, ᱟᱞᱚᱢ ᱢᱟᱱᱟᱭᱤᱧᱟ᱾ ᱟᱢ ᱤᱧ ᱵᱮᱜᱚᱨ ᱚᱠᱚᱭ ᱦᱚᱸ ᱵᱟᱢ ᱠᱩᱥᱤ ᱠᱟᱜ ᱠᱚᱣᱟ? ᱦᱮᱸ, ᱵᱟᱝᱟ, ᱪᱤᱞᱤ ᱦᱚᱸ ᱵᱟᱹᱧ ᱠᱩᱥᱤ ᱠᱟᱜ ᱠᱚᱣᱟ᱾ ᱦᱳᱭ᱾ ᱪᱤᱞᱤ? ᱚᱠᱟ ᱞᱮᱠᱟᱛᱮ ᱨᱤᱧ ᱵᱩᱡᱷᱟᱹᱜᱼᱟ, ᱛᱟᱞᱟ ᱤᱭᱟᱹ ᱨᱮᱞᱟᱝ ᱛᱤᱸᱜᱩ ᱟᱠᱟᱱᱟ᱾ ᱪᱚᱞᱚ, ᱚᱱᱛᱮ ᱞᱟᱝ ᱥᱮᱱᱚᱜᱼᱟ, ᱚᱱᱟ ᱯᱩᱨᱤ ᱞᱟᱴᱟ ᱥᱮᱫ᱾ ᱦᱳᱭ, ᱪᱚᱞᱚ, ᱪᱚᱞᱚ, ᱪᱚᱞᱚ᱾ ᱪᱚᱞᱚ᱾ ᱦᱟᱯᱮ ᱥᱮ᱾ ᱦᱟᱯᱮ, ᱤᱧ ᱢᱟᱲᱟᱝ, ᱤᱧ ᱢᱟᱲᱟᱝ᱾ ᱦᱟᱯᱮ, ᱤᱧ ᱢᱟᱲᱟᱝ᱾ ᱵᱟᱹᱵᱩ ᱥᱟᱞᱟᱜ ᱨᱚᱯᱚᱲᱟ᱾ ᱭᱟ, ᱟᱢ ᱫᱚ ᱵᱟᱝ᱾ ᱭᱟ, ᱤᱧ ᱠᱟᱛᱷᱟ ᱦᱚᱪᱚᱣᱟᱹᱧ ᱢᱮᱥᱮ, ᱵᱟᱹᱵᱩ ᱟᱭᱳ᱾ ᱭᱟ, ᱦᱟᱯᱮ ᱥᱮ᱾ ᱤᱧ ᱢᱟᱧ, ᱭᱟ, ᱤᱧ ᱢᱟᱧ ᱢᱮᱥᱮ᱾ ᱦᱟᱱᱟ, ᱢᱟ ᱛᱚᱵᱮ᱾ ᱪᱮᱞᱮ? ᱠᱟᱹᱴᱤᱭᱮᱱᱟ ᱥᱮ? ᱟᱢ ᱠᱷᱟᱹᱛᱤᱨ ᱛᱮᱜᱮ ᱠᱟᱹᱴᱤᱭᱮᱱᱟ᱾ ᱤᱧ ᱠᱷᱟᱹᱛᱤᱨ ᱛᱮᱜᱮ ᱠᱟᱹᱴᱤᱭᱮᱱᱟ᱾ ᱟᱢ ᱠᱷᱟᱹᱛᱤᱨ ᱵᱟᱠᱷᱟᱡ ᱫᱚ᱾ ᱢᱟ ᱦᱟᱸᱜ, ᱠᱚᱭᱚᱜ ᱠᱟᱜ ᱢᱮ, ᱢᱟ, ᱯᱷᱳᱱ ᱦᱤᱡᱩᱜᱼᱟ, ᱠᱚᱭᱚᱜ ᱠᱟᱜ ᱢᱮ᱾ ᱠᱚᱭᱚᱜ ᱠᱟᱜ ᱢᱮ᱾ Oh no! ᱦᱮᱸ, ᱫᱮ, ᱫᱮ, ᱫᱮ᱾ ᱟᱭ, ᱟᱭ, ᱫᱮ, ᱛᱟᱢᱟ, ᱛᱟᱢᱟ᱾ ᱦᱟᱯᱮ, ᱟᱞᱚᱢ ᱦᱚᱨᱤ᱾ ᱵᱟᱹᱵᱩ ᱜᱮ ᱯᱷᱳᱱ ᱠᱟᱜᱼᱟᱭ ᱥᱮ? ᱤᱧ ᱫᱩᱧ ᱢᱮᱱᱮᱫᱼᱟ ᱪᱤᱠᱟᱹᱭᱮᱱᱟ? ᱦᱮᱞᱳ ᱵᱟᱵᱟ᱾ ᱦᱚᱸ᱾ ᱟᱫᱚ ᱟᱹᱰᱤ ᱫᱤᱱ ᱠᱷᱚᱡ ᱵᱟᱹᱧ ᱯᱷᱳᱱ ᱞᱮᱜᱼᱟ ᱥᱮ, ᱚᱱᱟ ᱠᱷᱟᱹᱛᱤᱨᱤᱧ ᱯᱷᱳᱱ ᱧᱚᱜ ᱟᱹᱵᱤᱱ ᱠᱟᱱᱟ᱾ ᱟᱫᱚ ᱢᱤᱫᱴᱟᱝ ᱠᱟᱛᱷᱟ ᱛᱟᱦᱮᱸ ᱠᱟᱱᱟ᱾ ᱪᱮᱫ ᱠᱟᱛᱷᱟ ᱵᱟᱹᱵᱩ? ᱮ ᱵᱟ, ᱟᱭᱳ ᱛᱟᱹᱵᱤᱱ ᱨᱚᱯᱚᱲ ᱵᱤᱱ ᱵᱩᱡᱷᱟᱹᱣ, ᱟᱹᱰᱤ ᱞᱚᱜᱚᱱᱤᱧ ᱥᱮᱴᱮᱨᱚᱜ ᱠᱟᱱᱟ ᱦᱟᱸᱜ, ᱵᱟᱹᱦᱩ ᱤᱫᱤ ᱠᱟᱛᱮ᱾ ᱦᱳᱭ, ᱵᱟᱹᱦᱩ ᱤᱫᱤ ᱠᱟᱛᱮ ᱤᱧ ᱥᱮᱴᱮᱨᱚᱜ ᱠᱟᱱᱟ, ᱱᱚᱣᱟ ᱠᱷᱚᱵᱚᱨ ᱜᱤᱧ ᱵᱟᱰᱟᱭ ᱦᱚᱪᱚ ᱠᱮᱫ ᱵᱤᱱᱟ᱾ ᱦᱚᱸ, ᱦᱚᱸ, ᱢᱟ ᱛᱚᱵᱮ ᱵᱟᱹᱵᱩ, ᱦᱳᱭ᱾ ᱦᱚᱸ, ᱦᱚᱸ᱾ ᱴᱷᱤᱠ ᱜᱮᱭᱟ ᱵᱟ, ᱤᱱᱠᱟᱹ ᱜᱤᱧ ᱨᱚᱯᱚᱲᱟ ᱱᱤᱛᱚᱜ ᱫᱚ, ᱦᱳᱭ᱾ ᱢᱟ ᱮᱱᱠᱷᱟᱱᱤᱧ ᱫᱚᱦᱚᱭᱮᱜᱼᱟ᱾ ᱮ ᱵᱟᱹᱵᱩ, ᱵᱟᱵᱟ᱾ ᱪᱮᱫ ᱮ ᱢᱮᱱ ᱠᱮᱫ ᱛᱮ ᱵᱟᱹᱵᱩ? ᱞᱟᱸᱫᱟᱭᱮᱫ ᱫᱚ? ᱪᱮᱫ ᱮ ᱢᱮᱱ? ᱤᱧ ᱦᱚᱧ ᱞᱟᱸᱫᱟᱭᱟ, ᱞᱟᱹᱭ ᱢᱮ᱾ ᱟᱢ ᱦᱚᱸᱢ ᱞᱟᱸᱫᱟᱭᱟ? ᱦᱳᱭ᱾ ᱟᱢ ᱦᱚᱸᱢ ᱟᱸᱡᱚᱢ ᱞᱮᱠᱷᱟᱱ ᱨᱟᱹᱥᱠᱟᱹ ᱜᱮᱢ ᱵᱩᱡᱷᱟᱹᱣᱟ᱾ ᱭᱟ, ᱵᱟᱹᱵᱩ, ᱦᱮᱸ, ᱵᱟᱹᱦᱩ ᱟᱹᱜᱩ ᱠᱟᱛᱮ ᱦᱤᱡᱩᱜ ᱠᱟᱱᱟᱭ᱾ ᱤᱧ ᱫᱚ ᱵᱟᱹᱦᱩᱭ ᱟᱹᱜᱩᱭ ᱠᱟᱱᱟ? ᱦᱳᱭ᱾ ᱱᱟᱯᱟᱭᱮᱱᱟ, ᱱᱟᱯᱟᱭᱮᱱᱟ᱾ ᱚᱲᱟᱜ ᱨᱮᱱᱟᱜ ᱠᱟᱹᱢᱤ ᱠᱚᱧ ᱪᱟᱵᱟ ᱟᱠᱟᱫᱼᱟ ᱥᱮ ᱵᱟᱝᱟ? ᱤᱧ ᱫᱚ ᱞᱚᱜᱚᱱ, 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 ᱵᱟᱹᱵᱩᱭ ᱦᱤᱡᱩᱜ ᱠᱟᱱᱟ, ᱵᱟᱹᱦᱩ ᱟᱹᱜᱩ ᱠᱟᱛᱮ ᱚᱲᱟᱜ ᱨᱮᱱᱟᱜ ᱠᱟᱹᱢᱤ ᱠᱟᱡᱽ ᱠᱚ ᱧᱮᱞ ᱢᱮ᱾ ᱫᱟᱠᱟ ᱩᱛᱩ ᱠᱚᱧ ᱪᱚᱸᱫᱟᱭ ᱞᱮᱜᱮ᱾ ᱡᱟᱦᱳ, ᱟᱹᱰᱤ ᱡᱳᱨ ᱠᱩᱥᱤᱧ ᱵᱩᱡᱷᱟᱹᱣ ᱠᱮᱜᱼᱟ ᱛᱮᱦᱮᱧ ᱫᱚ᱾ ᱵᱟᱹᱵᱩ ᱛᱤᱧ ᱵᱮᱴᱟ ᱵᱟᱹᱦᱩ ᱟᱹᱜᱩ ᱠᱟᱛᱮ ᱦᱤᱡᱩᱜ ᱠᱟᱱᱟᱭ᱾ ᱥᱮᱴᱮᱨ ᱦᱮᱡ ᱮᱱᱟ᱾ ᱱᱚᱜᱼᱚᱭ ᱥᱩᱨ ᱨᱮᱜᱮ ᱥᱮᱴᱮᱨ ᱦᱮᱡ ᱮᱱᱟ ᱟᱞᱮ ᱚᱲᱟᱜ ᱫᱚ᱾ ᱟᱪᱪᱷᱟ᱾ ᱟᱫᱚ ᱵᱟᱹᱧ ᱠᱚᱥᱴᱚ ᱢᱮᱭᱟ ᱵᱩᱡᱷᱟᱹᱣ᱾ ᱱᱮᱜᱼᱮ ᱥᱮᱴᱮᱨ ᱠᱮᱜᱼᱟᱢ᱾ ᱟᱨ ᱱᱟᱥᱮ ᱵᱟᱹᱭ ᱵᱟᱹᱭ ᱛᱟᱲᱟᱢ ᱢᱮᱥᱮ᱾ ᱦᱟᱱᱛᱮ ᱠᱷᱚᱡ ᱢᱟ ᱜᱟᱹᱰᱤ ᱛᱮᱞᱟᱝ ᱦᱮᱡ ᱮᱱᱟ᱾ ᱱᱮᱜᱼᱮ ᱱᱚᱰᱮ ᱜᱮ ᱛᱟᱲᱟᱢ, ᱱᱟᱥᱮᱱᱟᱜ ᱮᱢ ᱛᱟᱲᱟᱢ ᱠᱮᱜᱼᱟ᱾ ᱦᱩᱭᱱᱟ᱾ ᱟᱨ ᱱᱚᱜᱼᱚᱭ ᱱᱚᱰᱮ ᱪᱤᱭᱟᱹᱨ ᱦᱮᱱᱟᱜᱼᱟ᱾ ᱚᱸᱰᱮ ᱜᱤᱧ ᱫᱩᱲᱩᱵ᱾ ᱱᱚᱰᱮ ᱫᱩᱲᱩᱵ ᱩᱛᱟᱹᱨᱚᱜ ᱢᱮ ᱛᱚ᱾ ᱤᱧ ᱵᱟᱵᱟ ᱛᱟᱹᱠᱤᱱ ᱪᱮᱫ ᱪᱚᱝ ᱵᱷᱤᱛᱤᱨ ᱥᱮᱫ ᱨᱮ ᱢᱮᱱᱟᱜ ᱠᱤᱱᱟ, ᱵᱩᱡᱷᱟᱹᱣ? ᱩᱱᱠᱤᱱ ᱦᱟᱸᱜ ᱤᱧ ᱦᱚᱦᱚ ᱟᱹᱠᱤᱱ ᱠᱟᱱᱟ, ᱟᱢ ᱫᱩᱲᱩᱵ ᱛᱟᱞᱟᱝ ᱢᱮ, ᱦᱮᱸ? ᱡᱷᱚᱛᱚ ᱠᱟᱛᱷᱟ ᱦᱟᱸᱜ ᱤᱧ ᱞᱟᱹᱭ ᱟᱹᱠᱤᱱᱟ᱾ ᱵᱟᱹᱠᱤᱱ ᱨᱟᱹᱜᱤᱜᱼᱟ ᱛᱚ? ᱵᱟᱹᱠᱤᱱ ᱨᱟᱹᱜᱤᱜᱼᱟ, ᱤᱧᱤᱧ ᱵᱩᱡᱷᱟᱹᱣ ᱠᱤᱱᱟ᱾ ᱦᱳᱭ᱾ ᱦᱩᱭᱱᱟ? ᱮ ᱵᱟ! ᱵᱟ! ᱮ ᱭᱳ! ᱮ ᱵᱟ! ᱦᱮᱡ ᱞᱮᱱ ᱵᱤᱱ ᱥᱮ᱾ ᱞᱚᱜᱚᱱ ᱦᱤᱡᱩᱜ ᱵᱤᱱ ᱥᱮ᱾ ᱮ ᱵᱟ! ᱮ ᱭᱳ! ᱵᱟᱹᱵᱩ ᱥᱮᱴᱮᱨ ᱮᱱᱟ, ᱞᱟᱜᱮ ᱦᱤᱡᱩᱜ᱾ ᱵᱟᱹᱵᱩ ᱥᱮᱴᱮᱨ ᱮᱱᱟ ᱠᱤᱱ᱾ ᱮ ᱵᱟᱹᱵᱩ, ᱛᱤᱨᱮ ᱵᱤᱱ ᱥᱮᱴᱮᱨ ᱮᱱᱟ? ᱱᱤᱛ ᱜᱮ ᱱᱩᱭ ᱵᱟᱹᱦᱩ ᱧᱮᱞᱟᱭ ᱵᱤᱱ᱾ ᱵᱟᱹᱦᱩ, ᱤᱧ ᱫᱚ ᱩᱱᱟᱹᱜ ᱱᱟᱯᱟᱭ ᱵᱟᱹᱦᱩ ᱫᱚ ᱱᱟ᱾ ᱮ ᱵᱮᱴᱟ ᱟᱭᱳ, ᱦᱮᱸ᱾ ᱫᱟᱜ ᱠᱚ ᱢᱟᱲᱟᱝ ᱛᱮ ᱟᱹᱜᱩᱭ ᱢᱮ ᱥᱮ᱾ ᱫᱟᱜ ᱠᱚᱫᱚ ᱵᱟᱝ ᱧᱮᱞ ᱦᱚᱪᱚᱭ ᱢᱮ᱾ ᱧᱮᱞᱮ ᱢᱮ ᱵᱮᱥ ᱴᱷᱤᱠ᱾ ᱮ ᱵᱟᱹᱵᱩ, ᱦᱮᱸ? ᱩᱱᱤ ᱫᱚ ᱪᱮᱫ ᱞᱮᱠᱟᱱ ᱵᱟᱹᱦᱩᱢ ᱟᱹᱜᱩ ᱠᱮᱫᱮᱭᱟ? ᱵᱮᱥ ᱵᱟᱹᱦᱩ ᱜᱮ? ᱦᱮᱸ? ᱵᱮᱥ ᱵᱟᱹᱦᱩ ᱜᱮ? ᱵᱮᱥ ᱵᱟᱹᱦᱩ ᱢᱟ ᱵᱮᱥ ᱵᱟᱹᱦᱩ ᱜᱮ᱾ ᱦᱟᱱᱮ ᱫᱚ, ᱚᱱᱟ ᱫᱚ ᱪᱮᱫ ᱠᱟᱱᱟ? ᱵᱟᱹᱵᱩ᱾ ᱢᱚᱴᱟᱢᱩᱴᱤ ᱵᱟᱹᱦᱩ ᱜᱮ ᱵᱮᱥ ᱟᱠᱚ᱾ ᱦᱮᱸ? ᱢᱚᱴᱟᱢᱩᱴᱤ ᱵᱟᱹᱦᱩ ᱜᱮ ᱵᱮᱥ ᱟᱠᱚ, ᱠᱟᱹᱢᱤ ᱫᱟᱲᱮᱭᱟᱜ ᱟᱠᱚ᱾ ᱢᱮᱱᱠᱷᱟᱱ ᱞᱟᱡ ᱢᱟ ᱯᱷᱩᱞᱟᱹᱣ ᱟᱠᱟᱱ ᱛᱟᱭ ᱫᱚ᱾ ᱵᱟᱹᱵᱩ, ᱤᱧ ᱫᱚ ᱟᱫᱚ ᱯᱷᱳᱱ ᱛᱮᱫᱚ ᱨᱚᱯᱚᱲ ᱮᱱᱟ, ᱨᱚᱯᱚᱲ ᱫᱚ᱾ ᱵᱟᱹᱵᱩ, ᱩᱱᱟᱹᱜ ᱠᱟᱛᱷᱟ ᱫᱚ ᱟᱫᱚ ᱵᱟᱢ ᱞᱟᱹᱭᱟᱹᱧ ᱠᱟᱱᱟ ᱤᱧ ᱫᱚ ᱵᱟᱝ᱾ ᱪᱮᱫ ᱤᱧ ᱞᱟᱹᱭᱟᱵᱤᱱᱟ? ᱯᱷᱩᱞᱟᱹᱣ ᱫᱚ, ᱮᱭᱳ, ᱱᱚᱣᱟ ᱫᱚ ᱟᱢ ᱫᱚ ᱵᱟᱢ ᱵᱟᱲᱟᱭᱟ᱾ ᱱᱮᱛᱟᱨ ᱫᱚ ᱴᱮᱠᱱᱳᱞᱚᱡᱤ ᱡᱟᱢᱟᱱᱟ᱾ ᱴᱮᱠᱱᱳᱞᱚᱡᱤ? ᱚᱱᱟ ᱫᱚ ᱪᱮᱫ? ᱴᱮᱠᱱᱳᱞᱚᱡᱤ ᱡᱟᱢᱟᱱᱟ ᱢᱟᱱᱮ ᱵᱟᱹᱵᱤᱱ ᱵᱩᱡᱷᱟᱹᱣ ᱫᱟᱲᱮᱭᱟᱜᱼᱟ᱾ ᱦᱮᱸ? ᱱᱮᱛᱟᱨ ᱫᱚ, ᱦᱮᱸ, ᱦᱮᱸ᱾ ᱢᱟᱹᱱᱢᱤ ᱡᱟᱦᱟᱸᱭ ᱠᱟᱹᱢᱤᱭᱮᱫᱼᱟ, ᱦᱮᱸ᱾ ᱦᱮᱸ? ᱦᱮᱸ᱾ ᱟᱨ ᱢᱮᱥᱤᱱ ᱡᱟᱦᱟᱸᱭ ᱠᱟᱹᱢᱤᱭᱮᱫᱼᱟ, ᱦᱮᱸ᱾ ᱵᱟᱱᱟᱨ ᱫᱚ ᱵᱟᱝ ᱥᱚᱢᱟᱱ᱾ ᱛᱚᱵᱮ? ᱢᱮᱥᱤᱱ ᱫᱚ ᱵᱟᱹᱲᱛᱤ ᱠᱟᱹᱢᱤᱭᱮᱫᱼᱟᱭ, ᱢᱟᱹᱱᱢᱤ ᱫᱚ ᱩᱱᱟᱹᱜ ᱫᱚ ᱵᱟᱠᱚ ᱠᱟᱹᱢᱤ ᱫᱟᱲᱮᱭᱟᱜᱼᱟ᱾ ᱢᱮᱱ ᱫᱚ ᱚᱱᱟ ᱫᱚ ᱢᱮᱥᱤᱱ ᱛᱮᱜᱮ ᱯᱷᱩᱞᱟᱹᱣ ᱟᱠᱟᱱ ᱛᱮ? ᱦᱮᱸ, ᱤᱧᱤᱧ ᱵᱩᱡᱷᱟᱹᱣᱟᱢ ᱠᱟᱱᱟ᱾ ᱥᱚᱛ, ᱥᱚᱛ, ᱥᱚᱛ᱾ ᱟᱹᱪᱷᱤᱢ ᱟᱠᱟᱫᱟᱹᱧ, ᱦᱟᱯᱮ ᱥᱮ ᱵᱟᱹᱵᱩ, ᱟᱭᱳ, ᱵᱟᱹᱵᱩ, ᱦᱳᱭ, ᱦᱳᱭ, ᱵᱟᱹᱵᱩ, ᱪᱮᱫ ᱠᱚ ᱵᱩᱡᱷᱟᱹᱣ ᱟᱵᱤᱱ ᱠᱟᱹᱱᱟᱹᱧ, ᱦᱮᱸ᱾ ᱱᱮᱛᱟᱨ ᱦᱟᱯᱮ ᱢᱤᱫᱴᱮᱱ ᱵᱷᱤᱰᱤᱭᱳᱧ ᱫᱮᱠᱷᱟᱣ ᱟᱵᱤᱱ ᱠᱟᱱᱟ ᱢᱟᱲᱟᱝ, ᱦᱮᱸ᱾ ᱦᱳᱭ, ᱫᱮᱠᱷᱟᱣ ᱠᱤᱱ ᱢᱮ᱾ ᱦᱮᱸ, ᱵᱷᱤᱰᱤᱭᱳ ᱢᱟᱲᱟᱝ, ᱦᱮᱸ᱾ ᱱᱚᱜᱼᱚᱭ ᱧᱮᱞ ᱵᱤᱱ, ᱦᱮᱸ᱾ ᱱᱚᱣᱟ ᱪᱮᱫ ᱠᱟᱱᱟ? ᱚᱱᱟ᱾ ᱦᱳᱭ, ᱵᱟᱨᱭᱟ, ᱢᱤᱫᱴᱟᱝ ᱠᱚᱲᱟ ᱟᱨ ᱠᱩᱲᱤ᱾ ᱢᱤᱫ ᱪᱤᱠᱟᱹᱜ ᱠᱟᱱᱟ ᱠᱤᱱ? ᱦᱳᱭ᱾ ᱦᱟᱹᱲᱩᱵ ᱟᱠᱟᱱᱟ ᱠᱤᱱ᱾ ᱦᱟᱹᱲᱩᱵ ᱟᱠᱟᱱᱟ ᱠᱤᱱ᱾ ᱵᱟᱹᱠᱤᱱ ᱦᱟᱹᱲᱩᱵ ᱟᱠᱟᱱᱟ᱾ ᱵᱟᱹᱠᱤᱱ ᱦᱟᱹᱲᱩᱵ ᱟᱠᱟᱱᱟ᱾ ᱵᱟᱹᱠᱤᱱ ᱦᱟᱹᱲᱩᱵ ᱟᱠᱟᱱᱟ᱾ ᱟᱫᱚ ᱵᱟᱹᱵᱩ ᱛᱚᱵᱮ ᱤᱭᱟᱹ ᱠᱤᱱ ᱦᱟᱹᱲᱩᱵ ᱟᱠᱟᱱ ᱫᱚ᱾ ᱟᱠᱟᱱ ᱫᱚ᱾ ᱥᱟᱹᱨᱤ ᱨᱮᱫᱚ ᱵᱟᱹᱠᱤᱱ ᱦᱟᱹᱲᱩᱵ ᱟᱠᱟᱱᱟ᱾ ᱥᱟᱹᱨᱤ ᱨᱮ ᱵᱟᱝ᱾ ᱚᱱᱟ ᱫᱚ ᱟᱨᱦᱚᱸ ᱚᱠᱟ ᱞᱮᱠᱟ ᱟᱫᱚ ᱵᱟᱹᱵᱩ? ᱚᱱᱟ ᱫᱚ ᱟᱨᱦᱚᱸ ᱚᱠᱟ ᱞᱮᱠᱟ ᱵᱟᱹᱵᱩ? ᱚᱱᱟ? ᱦᱳᱭ᱾ ᱱᱚᱣᱟ ᱫᱚ ᱦᱮᱸ᱾ AI ᱛᱮᱠᱤᱱ ᱦᱟᱹᱲᱩᱵ ᱟᱠᱟᱱᱟ᱾ AI? ᱦᱳᱭ, AI ᱢᱟᱱᱮ ᱟᱨᱴᱤᱯᱷᱤᱥᱤᱭᱟᱞ ᱤᱱᱴᱮᱞᱤᱡᱮᱱᱥ᱾ ᱵᱩᱡᱷᱟᱹᱣ? ᱚᱱᱟ ᱫᱚ ᱢᱤᱫᱴᱟᱝ ᱴᱮᱠᱱᱳᱞᱚᱡᱤ ᱠᱟᱱᱟ᱾ ᱵᱩᱡᱷᱟᱹᱣ? ᱚᱱᱟ ᱫᱚ ᱢᱮᱥᱤᱱ ᱛᱮᱠᱚ ᱦᱟᱹᱲᱩᱵ ᱦᱚᱪᱚ ᱟᱠᱟᱫ᱾ ᱵᱷᱟᱹᱵᱤ ᱠᱟᱜ ᱵᱤᱱ ᱚᱱᱠᱟ ᱜᱮ, ᱠᱚᱢᱯᱩᱴᱟᱨ, ᱵᱷᱟᱹᱵᱤ ᱵᱤᱱ ᱠᱚᱢᱯᱩᱴᱟᱨ᱾ ᱴᱮᱠᱱᱳᱞᱚᱡᱤ᱾ ᱴᱮᱠᱱᱳᱞᱚᱡᱤ ᱱᱟ ᱯᱷᱟᱠᱞᱳᱞᱚᱡᱤ᱾ ᱨᱚᱵᱚᱴ, ᱵᱷᱟᱹᱵᱤ ᱠᱟᱜ ᱵᱤᱱ ᱨᱚᱵᱚᱴ᱾ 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 ᱵᱩᱡᱷᱟᱹᱣ? ᱦᱮᱸ᱾ ᱛᱚ ᱚᱱᱟ ᱢᱮᱥᱤᱱ ᱛᱮ ᱱᱚᱣᱟ ᱡᱚᱛᱚᱱᱟᱜ ᱦᱩᱭᱩᱜ ᱠᱟᱱᱟ᱾ ᱧᱮᱧᱮᱞ ᱦᱚᱲ ᱫᱚᱠᱚ ᱵᱷᱟᱹᱵᱤᱭᱟ ᱥᱟᱹᱨᱤ ᱥᱟᱹᱨᱤ ᱦᱩᱭᱱᱟ, ᱢᱮᱱᱠᱷᱟᱱ ᱥᱟᱹᱨᱤ ᱨᱮᱫᱚ ᱵᱟᱝ᱾ ᱵᱟᱝ᱾ ᱴᱷᱤᱠ ᱚᱱᱠᱟ ᱜᱮ, ᱵᱩᱡᱷᱟᱹᱣ? ᱟᱪᱪᱷᱟ᱾ ᱵᱟᱹᱦᱩ ᱫᱚ ᱪᱚᱨᱚᱠᱤᱡ ᱜᱤᱧ ᱟᱹᱜᱩ ᱠᱟᱫᱮ᱾ ᱦᱮᱸ, ᱦᱮᱸ, ᱦᱮᱸ᱾ ᱯᱟᱛᱞᱤ ᱦᱚᱸᱭ ᱯᱟᱛᱞᱤ ᱜᱮᱭᱟ᱾ ᱦᱮᱸ᱾ ᱡᱟᱦᱟᱸ ᱡᱩᱫᱤ ᱱᱟᱥᱮᱱᱟᱜ ᱢᱚᱴᱟ ᱧᱚᱜ ᱮ ᱧᱮᱞᱚᱜ ᱠᱟᱱᱟ, ᱦᱮᱸ᱾ ᱚᱱᱟ ᱫᱚ ᱦᱩᱭᱩᱜ ᱠᱟᱱᱟ AI ᱠᱟ ᱠᱟᱢᱟᱞ, ᱦᱮᱸ᱾ ᱦᱚᱲᱢᱚ ᱦᱟᱢᱟᱞ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾